ᱯᱚᱥᱪᱤᱢ ᱵᱚᱨᱫᱷᱚᱢᱟᱱ ᱡᱮᱞᱟ ᱵᱟᱱᱯᱩᱨ ᱰᱤᱦᱤᱠᱟ ᱴᱚᱴᱷᱟ ᱫᱚ ᱥᱟᱱᱛᱟᱲ ᱠᱚᱣᱟᱜ ᱢᱟᱨᱜᱷᱟᱹᱴᱤ ᱢᱮᱱᱛᱮ ᱩᱯᱨᱩᱢ ᱢᱮᱱᱟᱜᱼᱟ᱾ ᱟᱨ ᱱᱚᱣᱟ ᱴᱷᱟᱶ ᱨᱮᱜᱮ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱦᱤᱨᱤ ᱪᱟᱞᱟᱣ ᱞᱮᱱᱟ᱾ ᱟᱨ ᱚᱱᱟ ᱴᱷᱟᱶ ᱠᱷᱚᱱ ᱜᱮᱭ ᱞᱟᱹᱭ ᱠᱮᱫᱟ, ᱚᱠᱟ ᱞᱮᱠᱟᱨᱮ ᱟᱨᱦᱚᱸ ᱥᱟᱱᱛᱟᱲ ᱠᱚᱣᱟᱜ ᱢᱟᱨᱜᱷᱟᱹᱴᱤ ᱩᱛᱱᱟᱹᱣ ᱜᱟᱱᱚᱜᱼᱟ᱾ ᱟᱨ ᱚᱱᱟ ᱤᱫᱤ ᱠᱟᱛᱮ ᱚᱱᱟ ᱴᱚᱴᱷᱟ ᱨᱮᱱ ᱢᱟᱹᱡᱷᱤ ᱵᱟᱵᱟ ᱥᱟᱞᱟᱜ ᱦᱚᱸᱭ ᱜᱟᱯᱟᱞᱢᱟᱨᱟᱣ ᱟᱠᱟᱱᱟ᱾ ᱡᱚᱛᱚ ᱟᱹᱫᱤᱵᱟᱹᱥᱤ ᱜᱮ ᱛᱚᱯᱟ ᱡᱟᱭᱜᱟ ᱫᱚ ᱢᱮᱱᱟᱜᱼᱟ᱾ ᱡᱚᱛᱚ ᱢᱟᱹᱱᱢᱤᱭᱟᱜ ᱜᱮ ᱜᱚᱡ ᱞᱮᱸᱜᱩᱨ ᱞᱮᱱᱠᱷᱟᱱ ᱫᱚ ᱩᱱᱠᱩᱣᱟᱜ ᱥᱚᱝᱥᱠᱟᱨ ᱨᱮᱭᱟᱜ ᱡᱟᱭᱜᱟ ᱫᱚ ᱢᱮᱱᱟᱜᱼᱟ᱾ ᱢᱮᱱᱠᱷᱟᱱ ᱱᱚᱣᱟ ᱫᱚ ᱱᱚᱣᱟ ᱴᱟᱣᱩᱱᱥᱤᱯ ᱮᱨᱤᱭᱟ ᱨᱮ ᱱᱩᱱᱟᱹᱜ ᱠᱚ ᱯᱨᱚᱵᱞᱮᱢ ᱮᱱᱟ, ᱟᱹᱰᱤ ᱩᱛᱟᱹᱨ ᱟᱹᱫᱤᱵᱟᱹᱥᱤ ᱦᱚᱲ ᱚᱲᱟᱜ ᱠᱚᱨᱮ ᱢᱮᱱᱟᱜ ᱠᱚᱣᱟ, ᱦᱟᱸᱰᱮ ᱱᱩᱠᱩ ᱱᱚᱝᱠᱟ ᱦᱚᱸ ᱛᱟᱦᱮᱸ ᱠᱟᱱᱟ ᱡᱮ ᱡᱟᱭᱜᱟ ᱜᱮ ᱱᱤᱛᱚᱜ ᱫᱚ ᱚᱠᱟ ᱡᱚᱛᱚ ᱠᱚ ᱦᱟᱛᱟᱣ ᱪᱟᱵᱟ ᱠᱮᱫ ᱛᱟᱠᱚ ᱞᱮᱠᱟᱜᱮ᱾ ᱟᱫᱚ ᱱᱤᱛᱚᱜ ᱡᱩᱫᱤ ᱱᱩᱠᱩ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱢᱤᱫ ᱛᱮ ᱚᱠᱟ ᱠᱚ ᱠᱟᱹᱢᱤ ᱠᱟᱛᱮ ᱱᱚᱰᱮ ᱰᱮᱯᱷᱤᱱᱮᱴ ᱢᱤᱫᱴᱮᱱ ᱮᱨᱤᱭᱟ ᱠᱚ ᱫᱚᱦᱚ ᱟᱠᱟᱫᱟ, ᱵᱟᱣᱩᱱᱰᱟᱨᱤ ᱠᱚ ᱧᱮᱞ ᱠᱮᱫᱟ, ᱵᱟᱣᱩᱱᱰᱟᱨᱤ ᱠᱚ ᱧᱮᱞ ᱠᱟᱛᱮ ᱮᱨᱤᱭᱟ ᱠᱚ ᱧᱮᱞ ᱠᱮᱫᱟ, ᱠᱷᱩᱵ ᱵᱷᱟᱜᱮ ᱢᱟᱨᱟᱝ ᱮᱨᱤᱭᱟ ᱠᱟᱱᱟ, ᱵᱷᱟᱜᱮ ᱮᱨᱤᱭᱟ ᱠᱟᱱᱟ᱾ ᱥᱟᱹᱨᱤᱜᱮ ᱚᱸᱰᱮ ᱪᱟᱞᱟᱣ ᱞᱮᱱᱠᱷᱟᱱ ᱪᱮᱫ ᱦᱚᱲ ᱛᱚᱯᱟ ᱫᱚ ᱵᱟᱝ, ᱥᱟᱱᱛᱤ ᱛᱮ ᱛᱟᱦᱮᱱ ᱢᱮ ᱞᱮᱠᱟᱢ ᱵᱩᱡᱷᱟᱹᱣ ᱜᱚᱫᱟ᱾ ᱚᱱᱠᱟᱱ ᱡᱟᱭᱜᱟ ᱠᱚ ᱫᱚᱠᱷᱚᱞ ᱠᱟᱛᱮ ᱠᱚ ᱫᱚᱦᱚ ᱟᱠᱟᱫᱟ᱾ ᱚᱱᱟᱨᱮ ᱱᱚᱣᱟ ᱫᱚ ᱱᱩᱠᱩ ᱫᱚ ᱠᱟᱨᱫᱷᱟᱹᱱᱤ ᱢᱚᱱᱮᱭᱟ, ᱪᱮᱫᱟᱜ ᱵᱟᱝᱢᱟ ᱱᱤᱛᱚᱜ ᱫᱚ ᱦᱟᱥᱟ ᱨᱮᱭᱟᱜ ᱚᱥᱩᱵᱤᱫᱷᱟ ᱡᱮ ᱞᱟᱹᱠᱛᱤ ᱱᱩᱱᱟᱹᱜ ᱵᱮᱥᱤ ᱠᱟᱱᱟ᱾ ᱟᱢ ᱫᱚ ᱦᱚᱲᱮᱢ ᱛᱚᱯᱟᱭᱟ ᱵᱟᱢ ᱛᱚᱯᱟᱭᱟ, ᱟᱞᱮ ᱫᱚ ᱯᱚᱭᱥᱟ ᱢᱮᱱᱟᱜ ᱛᱟᱞᱮᱭᱟ, ᱱᱚᱰᱮ ᱱᱚᱣᱟ ᱞᱮ ᱡᱩᱛᱟ ᱟᱨ ᱱᱚᱰᱮ ᱠᱟᱹᱢᱤᱭᱟ, ᱱᱚᱰᱮ ᱠᱚ ᱠᱟᱹᱢᱤᱭᱟ᱾ ᱥᱮᱥ ᱯᱚᱨᱡᱚᱱᱛᱚ ᱠᱚ ᱧᱮᱞ ᱠᱮᱭᱟ, ᱚᱱᱟ ᱡᱩᱫᱤ ᱵᱟᱠᱚ ᱮᱥᱮᱫ ᱠᱮᱭᱟ, ᱱᱚᱰᱮ ᱛᱤᱸᱜᱩᱱ ᱨᱮᱭᱟᱜ ᱡᱟᱭᱜᱟ ᱵᱟᱹᱱᱩᱜ ᱫᱚ ᱵᱮᱴᱟ᱾ ᱛᱮᱦᱮᱧ ᱫᱚ ᱜᱚᱡ ᱦᱚᱲ ᱜᱤᱰᱤ ᱨᱮᱭᱟᱜ ᱫᱚ ᱚᱱᱠᱟ ᱫᱚ ᱤᱭᱟᱹ ᱫᱚ, ᱡᱟᱭᱜᱟ ᱢᱟ ᱫᱩᱨᱮᱨ ᱠᱟᱛᱷᱟ, ᱟᱢ ᱛᱤᱸᱜᱩ ᱨᱮᱭᱟᱜ ᱡᱟᱭᱜᱟ ᱵᱟᱹᱱᱩᱜᱼᱟ᱾ ᱛᱮᱦᱮᱧ ᱟᱠᱚᱨᱮᱱ ᱥᱚᱝᱥᱠᱟᱨ ᱞᱟᱹᱜᱤᱫ ᱚᱠᱟ ᱡᱟᱭᱜᱟ ᱠᱚ ᱛᱮᱭᱟᱨ ᱟᱠᱟᱫᱟ, ᱚᱱᱟ ᱫᱚ ᱵᱷᱚᱵᱤᱥᱥᱚᱛ ᱯᱨᱚᱡᱚᱱᱢᱚ ᱞᱟᱹᱜᱤᱫ ᱛᱤᱱ ᱢᱟᱨᱟᱝ ᱡᱟᱭᱜᱟ ᱠᱚ ᱛᱮᱭᱟᱨ ᱟᱠᱟᱫᱟ᱾ ᱱᱚᱰᱮ ᱛᱤᱱ ᱫᱤᱱ ᱠᱚ ᱛᱟᱦᱮᱱᱟ ᱦᱟᱲᱟᱢᱵᱩᱰᱷᱤ ᱨᱮᱱ, ᱱᱚᱣᱟ ᱪᱮᱫ ᱟᱹᱛᱩ ᱱᱚᱣᱟ ᱫᱚ? ᱦᱟᱲᱟᱢᱰᱤ ᱫᱚ ᱵᱟᱝ, ᱨᱟᱸᱜᱟᱯᱟᱲᱟ᱾ ᱦᱮᱸ, ᱨᱟᱸᱜᱟᱯᱟᱲᱟ ᱜᱚᱴᱟ ᱱᱚᱣᱟ ᱤᱭᱩᱱᱤᱴ ᱨᱮ ᱛᱤᱱᱟᱹᱜ ᱢᱟᱨᱟᱝ ᱡᱟᱭᱜᱟ ᱨᱮ ᱛᱤᱱᱟᱹᱜ ᱜᱮ ᱟᱠᱚᱣᱟᱜ ᱢᱮᱱᱟᱜᱼᱟ, ᱠᱚᱢᱯᱷᱚᱨᱴᱮᱵᱞᱤ ᱚᱸᱰᱮ ᱠᱚ ᱫᱚᱦᱚ ᱦᱚᱴᱚ ᱠᱟᱠᱚ ᱠᱷᱟᱱ ᱱᱤᱨᱟᱹᱭ ᱡᱤᱣᱤ᱾